ᱛᱮᱦᱮᱧ ᱥᱟᱹᱨᱤᱜᱮ ᱫᱩᱠ ᱞᱮ ᱵᱩᱡᱷᱟᱹᱣᱮᱫ ᱠᱟᱱᱟ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ, ᱟᱨ ᱛᱮᱦᱮᱧ ᱟᱹᱰᱤ ᱜᱩᱨᱩᱛᱛᱚᱯᱩᱨᱱᱚ ᱵᱤᱥᱚᱭ ᱞᱮ ᱵᱩᱡᱷᱟᱹᱣ ᱧᱟᱢ ᱠᱮᱫᱟ ᱛᱮᱦᱮᱧ ᱱᱚᱣᱟ ᱥᱚᱝᱵᱟᱫ ᱢᱮᱞ ᱥᱮ ᱯᱨᱮᱥ ᱢᱤᱴ ᱨᱮᱭᱟᱜ᱾ ᱟᱞᱮ ᱪᱟᱞᱟᱣᱮᱱ ᱛᱟᱹᱨᱤᱠᱷ ᱨᱮ ᱚᱠᱟᱴᱟᱜ ᱵᱚᱱ ᱧᱮᱞ ᱠᱮᱭᱟ ᱡᱮ ᱯᱨᱚᱛᱷᱚᱢ ᱞᱤᱥᱴ, ᱚᱠᱟᱴᱟᱜ ᱫᱚ CSB member ᱢᱤᱫᱴᱮᱱ ᱞᱤᱥᱴ ᱠᱚ ᱵᱮᱱᱟᱣ ᱠᱮᱫᱟ BPF ᱥᱚᱨᱠᱟᱨ ᱥᱮᱫ ᱠᱷᱚᱱ, ᱟᱨ ᱥᱚᱨᱠᱟᱨ ᱚᱠᱟᱴᱟᱜ ᱱᱟᱣᱟ ᱥᱚᱨᱠᱟᱨ ᱦᱮᱡ ᱮᱱᱟ, ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱱ ᱦᱩᱵᱮᱪᱪᱷᱟ ᱡᱚᱦᱟᱨ ᱞᱮ ᱮᱢᱟᱭ ᱠᱟᱱᱟ᱾ ᱠᱟᱨᱚᱱ ᱩᱱᱤᱭᱟᱜ ᱱᱮᱛᱨᱤᱛᱛᱚ ᱛᱮ ᱟᱭᱢᱟ ᱜᱟᱱ ᱰᱮᱵᱷᱞᱚᱯᱢᱮᱱᱴ ᱦᱩᱭ ᱠᱟᱱᱟ, ᱟᱨᱦᱚᱸ ᱟᱥ ᱞᱮ ᱫᱚᱦᱚᱭᱮᱫᱟ ᱱᱟᱣᱟ ᱥᱚᱨᱠᱟᱨ ᱡᱟᱛᱮ ᱰᱮᱵᱷᱞᱚᱯᱢᱮᱱᱴ ᱮ ᱟᱹᱜᱩᱭ ᱢᱟ᱾ ᱢᱮᱱᱠᱷᱟᱱ ᱫᱩᱠ ᱨᱮᱭᱟᱜ ᱵᱤᱥᱚᱭ ᱫᱚ ᱱᱚᱣᱟ ᱠᱟᱱᱟ ᱡᱮ ᱚᱠᱟᱴᱟᱜ CSB member list ᱠᱚ ᱵᱮᱱᱟᱣ ᱠᱮᱫ ᱪᱟᱞᱟᱣᱮᱱ ᱫᱤᱱ ᱨᱮ ᱡᱟᱱᱩᱣᱟᱨᱤ ᱪᱟᱸᱫᱳ ᱨᱮᱭᱟᱜ ᱚᱱᱟ ᱞᱤᱥᱴ ᱨᱮᱦᱚᱸ ᱥᱟᱱᱛᱟᱞ ᱠᱚᱫᱚ ᱥᱮ ᱦᱚᱲ ᱦᱚᱯᱚᱱ ᱦᱤᱥᱟᱹᱵ ᱛᱮ ᱵᱟᱝ ᱠᱚ ᱥᱮᱞᱮᱫ ᱞᱮᱫ ᱠᱚᱣᱟ᱾ ᱥᱟᱶ ᱥᱚᱸᱜᱮ ᱛᱮ ᱟᱥ ᱞᱮ ᱫᱚᱦᱚᱭᱮᱫ ᱠᱟᱱ ᱛᱟᱦᱮᱱᱟ ᱥᱟᱱᱛᱟᱞ ᱥᱟᱶᱛᱟ ᱪᱷᱟᱛᱨᱚ ᱥᱚᱝᱥᱛᱷᱟ ᱥᱮᱫ ᱠᱷᱚᱱ ᱥᱮ ᱥᱟᱱᱟᱢ ᱥᱟᱱᱛᱟᱞ ᱠᱚᱜᱮ ᱟᱥ ᱠᱚ ᱫᱚᱦᱚᱭᱮᱫ ᱠᱟᱱ ᱛᱟᱦᱮᱱᱟ ᱡᱮ ᱯᱟᱥᱮᱡ ᱥᱮᱠᱮᱱᱰ ᱞᱤᱥᱴ ᱨᱮ ᱥᱟᱱᱛᱟᱞ ᱦᱤᱥᱟᱹᱵ ᱛᱮᱵᱚᱱ ᱧᱟᱢᱟ᱾ ᱢᱮᱱᱠᱷᱟᱱ ᱦᱚᱞᱟ ᱚᱠᱟᱴᱟᱜ ᱟᱨᱦᱚᱸ CSB member ᱚᱠᱟᱴᱟᱜ ᱞᱤᱥᱴ ᱠᱚ ᱩᱰᱩᱠ ᱠᱮᱫᱟ, ᱚᱱᱟᱨᱮ ᱢᱤᱫᱴᱮᱡ ᱦᱚᱸ ᱥᱟᱱᱛᱟᱞ ᱦᱚᱲ ᱫᱚ ᱵᱟᱵᱚᱱ ᱧᱟᱢ ᱞᱮᱫᱟ᱾ ᱟᱹᱰᱤ ᱫᱩᱠ ᱨᱮᱭᱟᱜ ᱵᱤᱥᱚᱭ ᱠᱟᱱᱟ᱾ ᱟᱨ ᱛᱮᱦᱮᱧ BPF ᱥᱚᱨᱠᱟᱨ ᱢᱤᱫᱴᱮᱱ ᱠᱩᱠᱞᱤ ᱦᱚᱸ ᱡᱟᱱᱟᱢᱚᱜ ᱠᱟᱱᱟ ᱩᱱᱤ ᱴᱷᱮᱱ, ᱥᱮ ᱠᱩᱠᱞᱤ ᱞᱮ ᱫᱚᱦᱚᱭᱮᱫᱟ ᱡᱮ ᱚᱠᱟᱴᱟᱜ ᱫᱚ ᱡᱚᱛᱚ ᱦᱚᱲ ᱞᱟᱹᱜᱤᱫ, ᱡᱚᱛᱚ ᱡᱟᱹᱛ ᱡᱚᱱᱚᱜᱳᱥᱴᱤ ᱠᱚ ᱞᱟᱹᱜᱤᱫ ᱛᱮ ᱟᱢ ᱚᱠᱟᱴᱟᱜ ᱜᱟᱹᱫᱤ ᱨᱮᱢ ᱦᱮᱡ ᱮᱱᱟ, ᱡᱮ ᱡᱚᱛᱚ ᱦᱚᱲ ᱢᱤᱫ ᱱᱚᱡᱚᱨ ᱛᱮᱢ ᱤᱫᱤ ᱠᱚᱣᱟ, ᱢᱤᱫ ᱥᱩᱵᱤᱫᱷᱟᱢ ᱮᱢᱟ ᱠᱚᱣᱟ, ᱢᱮᱱᱠᱷᱟᱱ ᱡᱚᱛᱚ ᱡᱟᱹᱛ ᱠᱚ ᱧᱮᱞ ᱧᱟᱢ ᱮᱱᱟ, ᱚᱸᱰᱮ ᱩᱱᱠᱩ ᱡᱟᱭᱜᱟ ᱠᱚ ᱧᱟᱢ ᱠᱮᱫᱟ, ᱥᱟᱱᱛᱟᱞ ᱦᱤᱥᱟᱹᱵ ᱛᱮ ᱪᱤᱠᱟᱹᱛᱮ ᱡᱟᱭᱜᱟ ᱵᱟᱞᱮ ᱧᱟᱢ ᱞᱮᱫᱟ, ᱚᱱᱟ ᱟᱢ ᱴᱷᱮᱱ ᱠᱩᱠᱞᱤ ᱞᱮ ᱫᱚᱦᱚᱭᱮᱫᱟ᱾ ᱢᱮᱱᱠᱷᱟᱱ ᱛᱮᱦᱮᱧ ᱚᱠᱟᱴᱟᱜ ᱟᱢ ᱰᱷᱚᱞ ᱰᱟᱠᱮᱢ ᱵᱟᱡᱟᱣ ᱮᱫᱟ ᱡᱮ ᱡᱚᱛᱚ ᱡᱟᱹᱛ ᱠᱚ ᱤᱧ ᱥᱮᱞᱮᱫ ᱠᱚᱣᱟ, ᱞᱟᱦᱟ ᱠᱚᱣᱟᱹᱧ, ᱢᱮᱱᱠᱷᱟᱱ ᱥᱟᱱᱛᱟᱞ ᱯᱨᱚᱛᱤ ᱟᱢᱟᱜ ᱫᱟᱭᱟ ᱫᱩᱞᱟᱹᱲ ᱵᱟᱝ ᱧᱮᱞ ᱧᱟᱢ ᱞᱮᱱᱟ᱾ ᱟᱢ ᱛᱮᱦᱮᱧ ᱠᱟᱹᱠᱤ ᱜᱚᱜᱚ ᱦᱤᱥᱟᱹᱵ ᱛᱮᱢ ᱵᱮᱵᱚᱦᱟᱨᱮᱫ ᱞᱮᱭᱟ᱾ ᱚᱱᱟ ᱤᱭᱟᱹᱛᱮ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱱᱚᱣᱟ ᱯᱨᱮᱥ ᱢᱤᱴ ᱮ ᱟᱭᱳᱡᱚᱱ ᱠᱟᱜ ᱥᱮ ᱫᱚᱦᱚ ᱟᱠᱟᱫ ᱫᱚ᱾ ᱥᱟᱶ ᱥᱚᱸᱜᱮ ᱛᱮ ᱱᱚᱣᱟ ᱢᱤᱫᱴᱮᱡ ᱠᱟᱛᱷᱟ ᱞᱮ ᱢᱮᱱᱫᱟ ᱡᱮ ᱪᱟᱞᱟᱣᱮᱱ ᱠᱟᱹᱨᱤᱜᱟᱸᱣ ᱨᱮᱭᱟᱜ ᱚᱠᱟᱴᱟᱜ ᱜᱷᱚᱴᱚᱱᱟ ᱦᱩᱭᱱᱟ, ᱚᱱᱟ ᱨᱮᱦᱚᱸ 50,000 ᱴᱟᱠᱟ ᱮᱢ ᱠᱟᱛᱮ ᱟᱭᱟᱜ ᱫᱟᱭᱤᱛᱛᱚᱭ ᱪᱟᱵᱟ ᱠᱮᱫᱟ BPF ᱥᱚᱨᱠᱟᱨ᱾ ᱚᱠᱚᱭᱟᱜ ᱫᱚ ᱵᱮᱴᱟᱨᱤ ᱨᱤᱠᱥᱟ ᱞᱚ ᱠᱟᱱᱟ, ᱥᱠᱩᱴᱤ ᱞᱚ ᱠᱟᱱᱟ, ᱜᱷᱟᱨᱚᱸᱡᱽ ᱠᱚ ᱞᱚ ᱰᱮᱢᱮᱡᱽ ᱠᱟᱱ ᱛᱟᱭᱟ᱾ 50,000 ᱴᱟᱠᱟ ᱫᱚ ᱠᱳᱱᱳ ᱥᱟᱯᱷᱤᱥᱤᱭᱮᱱᱴ ᱴᱟᱠᱟ ᱫᱚ ᱵᱟᱝ ᱠᱟᱱᱟ, ᱥᱮ ᱚᱱᱟ ᱢᱤᱫᱴᱮᱱ ᱯᱚᱭᱥᱟ ᱛᱮ, 50,000 ᱴᱟᱠᱟ ᱛᱮ ᱩᱱᱠᱩᱣᱟᱜ ᱜᱷᱟᱨᱚᱸᱡᱽ ᱪᱟᱞᱟᱜ ᱚᱱᱠᱟᱱᱟᱜ ᱠᱟᱛᱷᱟ ᱫᱚ ᱵᱟᱝ ᱠᱟᱱᱟ᱾ ᱩᱱᱠᱩ ᱠᱮᱢᱯ ᱨᱮᱠᱚ ᱛᱟᱦᱮᱸ ᱠᱟᱱᱟ᱾ ᱢᱤᱫ ᱵᱟᱨ BPF ᱨᱮᱱ ᱱᱮᱛᱟ ᱯᱟᱞᱤ ᱱᱮᱛᱟ ᱠᱚ ᱪᱟᱞᱟᱣ ᱠᱟᱛᱮ ᱚᱱᱟ ᱨᱤᱞᱤᱯ ᱠᱮᱢᱯ ᱠᱷᱚᱱ ᱡᱚᱵᱚᱨᱡᱚᱥᱛᱤ ᱩᱱᱠᱩ ᱦᱚᱲ ᱟᱠᱚ ᱜᱷᱟᱨᱚᱸᱡᱽ ᱛᱮᱠᱚ ᱞᱟᱜᱟ ᱧᱤᱨ ᱟᱠᱟᱫ ᱠᱚᱣᱟ᱾ ᱫᱩᱠ ᱞᱮ ᱥᱚᱫᱚᱨᱮᱫ ᱠᱟᱱᱟ᱾ ᱛᱤᱦᱤᱧ BPF ᱟᱜ ᱚᱠᱟᱴᱟᱜ ᱠᱚᱨᱢᱚᱠᱟᱱᱰᱟ ᱥᱮ ᱚᱠᱟᱴᱟᱜ ᱠᱟᱹᱢᱤ ᱠᱩᱥᱱᱤ ᱠᱚ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱵᱟᱞᱮ ᱯᱟᱹᱛᱭᱟᱹᱣ ᱛᱟᱭ ᱠᱟᱱᱟ᱾ ᱡᱟᱦᱟᱸᱴᱟᱜ ᱫᱚ ᱡᱚᱛᱚ ᱡᱟᱹᱛ ᱠᱚ ᱞᱟᱹᱜᱤᱫ ᱚᱠᱟᱴᱟᱜ ᱜᱩᱱᱟᱹᱱᱚᱜ ᱠᱟᱱᱟ, ᱢᱮᱱᱠᱷᱟᱱ ᱥᱟᱱᱟᱢ ᱥᱟᱱᱛᱟᱞ ᱠᱚ ᱞᱟᱹᱜᱤᱫ ᱫᱚ ᱥᱚᱢᱯᱩᱨᱱᱚ ᱵᱷᱮᱜᱟᱨ ᱜᱮᱛᱟᱭᱟ᱾ ᱠᱟᱨᱚᱱ ᱛᱤᱦᱤᱧ ᱦᱚᱸ ᱥᱟᱱᱛᱟᱞ ᱦᱤᱥᱟᱹᱵ ᱛᱮ ᱵᱟᱭ ᱨᱚᱲ ᱫᱟᱲᱮᱭᱟᱜ ᱠᱟᱱᱟ᱾ ᱪᱮᱫᱟᱜ? ᱪᱮᱫ ᱟᱡ ᱴᱷᱮᱱ ᱥᱟᱦᱚᱥ ᱵᱟᱹᱱᱩᱜᱼᱟ ᱥᱮ ᱪᱮᱫ? ᱛᱤᱦᱤᱧ ᱥᱚᱵ ᱥᱚᱢᱚᱭ ᱟᱹᱫᱤᱵᱟᱹᱥᱤ, ᱟᱹᱫᱤᱵᱟᱹᱥᱤ᱾ ᱛᱤᱦᱤᱧ ᱥᱟᱱᱛᱟᱞ ᱠᱚᱣᱟᱜ ᱮᱭᱤᱴ ᱥᱤᱰᱩᱞ ᱨᱮ ᱵᱷᱟᱥᱟ ᱢᱮᱱᱟᱜᱼᱟ᱾ ᱛᱤᱦᱤᱧ ᱥᱟᱱᱛᱟᱞ ᱠᱚ ᱟᱠᱚᱣᱟᱜ ᱯᱚᱨᱤᱪᱚᱭ ᱩᱯᱨᱩᱢ ᱢᱮᱱᱟᱜ ᱛᱟᱠᱚᱣᱟ᱾ ᱛᱤᱦᱤᱧ ᱨᱟᱥᱴᱨᱚᱯᱚᱛᱤ ᱥᱚᱭᱚᱝ ᱩᱱᱠᱩ ᱥᱟᱱᱛᱟᱞ ᱢᱮᱱᱛᱮ ᱥᱚᱢᱵᱳᱫᱷᱚᱱᱮᱫ ᱠᱚᱣᱟ᱾ ᱢᱮᱱᱠᱷᱟᱱ ᱛᱤᱦᱤᱧ ᱦᱟᱜᱽᱨᱟᱢᱟ ᱥᱚᱨᱠᱟᱨ ᱥᱮ ᱦᱟᱜᱽᱨᱟᱢᱟ ᱫᱚ ᱪᱤᱠᱟᱹᱛᱮ ᱛᱤᱦᱤᱧ ᱵᱟᱭ ᱥᱟᱦᱚᱥ ᱫᱟᱲᱮᱭᱟᱜ ᱠᱟᱱᱟ? ᱪᱮᱫ ᱢᱮᱱᱟᱜᱼᱟ ᱱᱚᱣᱟ ᱨᱮ ᱨᱚᱦᱚᱥᱭᱚ? ᱚᱱᱟ ᱤᱭᱟᱹᱛᱮ ᱛᱤᱦᱤᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱮᱫ ᱠᱷᱚᱱ ᱥᱯᱚᱥᱴᱚ ᱠᱟᱛᱷᱟ ᱠᱟᱱᱟ᱾ ᱥᱟᱶ ᱥᱚᱸᱜᱮ ᱛᱮ ᱢᱤᱫᱴᱮᱡ ᱠᱟᱛᱷᱟ ᱠᱩᱠᱞᱤ ᱥᱟᱱᱟᱭᱮᱫᱤᱧ ᱠᱟᱱᱟ, ᱛᱤᱦᱤᱧ ᱟᱵᱚᱨᱮᱱ ᱦᱚᱲ ᱠᱚ ᱥᱟᱱᱛᱟᱞ ᱥᱮᱞ ᱚᱠᱚᱭᱴᱟᱜ ᱵᱤᱯᱤᱮᱯᱷ ᱨᱮ ᱢᱮᱱᱟᱜ ᱵᱚᱱᱟ, ᱵᱤᱯᱤᱮᱯᱷ ᱯᱟᱨᱴᱤ ᱨᱮ ᱛᱟᱦᱮᱸ ᱠᱟᱛᱮ ᱥᱟᱱᱛᱟᱞ ᱥᱮᱞ ᱠᱚ ᱪᱮᱫ ᱯᱮ ᱪᱤᱠᱟᱹᱭᱮᱫ ᱠᱟᱱᱟ? ᱢᱟᱨᱟᱝ ᱠᱩᱠᱞᱤ ᱟᱯᱮ ᱴᱷᱮᱡ ᱫᱚᱦᱚᱭ ᱫᱟᱞᱮ᱾ ᱛᱤᱦᱤᱧ ᱟᱵᱚ ᱡᱟᱹᱛ ᱦᱤᱥᱟᱹᱵ ᱛᱮ ᱟᱵᱚᱣᱟᱜ ᱠᱟᱛᱷᱟ ᱵᱟᱯᱮ ᱨᱚᱲ ᱨᱟᱠᱟᱵ ᱫᱟᱲᱮᱭᱟᱜ ᱠᱟᱱᱟ᱾ ᱛᱤᱦᱤᱧ ᱫᱚ ᱵᱮᱠᱛᱤᱜᱚᱛᱚ ᱨᱟᱡᱽᱱᱤᱛᱤ ᱞᱟᱹᱜᱤᱫ ᱟᱯᱮ ᱢᱮᱱᱟᱜ ᱯᱮᱭᱟ, ᱥᱮ ᱟᱯᱮᱭᱟᱜ ᱨᱟᱡᱽᱱᱤᱛᱤ ᱥᱮᱫ ᱛᱮ ᱥᱚᱢᱟᱡᱽ ᱵᱮᱱᱤᱯᱷᱤᱴ ᱦᱩᱭᱩᱜ ᱚᱱᱟ ᱞᱟᱹᱜᱤᱫ ᱢᱮᱱᱟᱜ ᱯᱮᱭᱟ? ᱛᱤᱦᱤᱧ ᱟᱯᱮ ᱜᱮ ᱦᱩᱫᱤᱥᱚᱜ ᱯᱮ ᱡᱮ ᱟᱯᱮᱭᱟᱜ ᱢᱟᱭᱟᱢ ᱨᱮ ᱡᱩᱫᱤ ᱥᱟᱱᱛᱟᱞᱟᱜ ᱢᱟᱭᱟᱢ ᱞᱤᱸᱡᱤᱜ ᱠᱟᱱ ᱠᱷᱟᱡ, ᱟᱹᱛᱩᱜ ᱠᱟᱱ ᱠᱷᱟᱡ, ᱛᱤᱦᱤᱧ ᱥᱟᱱᱛᱟᱞ ᱦᱤᱥᱟᱹᱵ ᱛᱮ ᱟᱯᱮ ᱯᱮ ᱨᱚᱲ ᱠᱮᱭᱟ? ᱥᱟᱱᱛᱟᱞ ᱦᱤᱥᱟᱹᱵ ᱛᱮ ᱟᱯᱮᱭᱟᱜ ᱵᱚᱦᱚᱜ ᱨᱮ ᱜᱩᱱᱟᱹᱱ ᱦᱩᱭ ᱠᱚᱜᱼᱟ, ᱵᱟᱝ ᱛᱤᱦᱤᱧ ᱤᱧ ᱦᱚᱸᱧ ᱥᱟᱱᱛᱟᱞ ᱠᱟᱱᱟ, ᱟᱞᱮ ᱥᱟᱱᱛᱟᱞ ᱞᱮ ᱚᱠᱟ ᱨᱮ ᱵᱟᱝ ᱚᱠᱟ ᱨᱮ ᱞᱮ ᱮᱲᱮ ᱦᱚᱪᱚᱜ ᱠᱟᱱᱟ᱾ ᱢᱮᱱᱠᱷᱟᱱ ᱤᱧᱟᱹᱜ ᱯᱟᱹᱛᱭᱟᱹᱣ ᱢᱮᱱᱟᱜᱼᱟ ᱡᱮ ᱟᱯᱮᱭᱟᱜ ᱥᱟᱱᱛᱟᱞᱟᱜ ᱢᱟᱭᱟᱢ ᱫᱚ ᱟᱯᱮᱭᱟᱜ ᱦᱚᱲᱢᱚ ᱨᱮ ᱵᱟᱝ ᱟᱹᱛᱩᱜ ᱠᱟᱱᱟ᱾ ᱟᱨ ᱚᱱᱟ ᱠᱷᱟᱹᱛᱤᱨ ᱛᱮ ᱛᱤᱦᱤᱧ ᱥᱟᱱᱛᱟᱞ ᱦᱤᱥᱟᱹᱵ ᱛᱮ ᱩᱯᱨᱩᱢ ᱮᱢᱚᱜ, ᱥᱟᱱᱛᱟᱞ ᱦᱤᱥᱟᱹᱵ ᱛᱮ ᱟᱯᱮ ᱚᱱᱟ ᱨᱚᱲ ᱫᱟᱲᱮᱭᱟᱜ ᱨᱮᱭᱟᱜ ᱠᱮᱯᱟᱥᱤᱴᱤ ᱵᱟᱹᱱᱩᱜ ᱛᱟᱯᱮᱭᱟ᱾ ᱚᱱᱟ ᱤᱭᱟᱹᱛᱮ ᱛᱤᱦᱤᱧ ᱥᱟᱱᱛᱟᱞ ᱥᱮᱞ ᱦᱚᱸ ᱟᱯᱮ ᱢᱩᱪᱟᱹᱫ ᱠᱟᱛᱷᱟ ᱞᱮ ᱢᱮᱛᱟᱯᱮ ᱠᱟᱱᱟ ᱡᱮ ᱛᱤᱦᱤᱧ ᱱᱩᱭ ᱥᱚᱨᱠᱟᱨ ᱟᱯᱮ ᱵᱩᱡᱷᱟᱹᱣ ᱦᱚᱪᱚᱭ ᱨᱮᱭᱟᱜ ᱠᱩᱨᱩᱢᱩᱴᱩᱭᱟᱵᱚᱱ᱾ ᱟᱞᱮ ᱦᱚᱸ ᱢᱮᱱᱟᱜ ᱞᱮᱭᱟ, ᱟᱯᱮ ᱦᱚᱸ, ᱟᱯᱮ ᱯᱨᱚᱛᱷᱚᱢ, ᱟᱞᱮ ᱦᱚᱸ ᱢᱮᱱᱟᱜ ᱞᱮᱭᱟ᱾ ᱢᱮᱱᱠᱷᱟᱱ ᱡᱩᱫᱤ ᱵᱟᱯᱮ ᱫᱟᱲᱮᱭᱟᱜ ᱠᱷᱟᱱ, ᱥᱟᱯᱷᱟ ᱥᱟᱹᱯᱷᱤ ᱠᱟᱛᱷᱟ ᱠᱟᱱᱟ, ᱫᱤᱥᱚᱢ ᱨᱮᱱ ᱦᱚᱲ ᱥᱟᱢᱟᱝ ᱨᱮ ᱨᱚᱲ ᱯᱮ ᱡᱮ ᱵᱟᱞᱮ ᱫᱟᱲᱮᱭᱟᱜ ᱠᱟᱱᱟ, ᱚᱠᱟ ᱨᱮ ᱵᱟᱝ ᱚᱠᱟ ᱨᱮ ᱟᱞᱮ ᱞᱮ ᱯᱷᱮᱞᱟᱨ ᱠᱟᱱᱟ ᱢᱮᱱᱛᱮ᱾ ᱥᱟᱱᱛᱟᱞ ᱥᱮᱞ ᱮ ᱜᱚᱴᱷᱚᱱ ᱠᱮᱫᱟ, ᱥᱟᱱᱛᱟᱞ ᱥᱮᱞ ᱜᱚᱴᱷᱚᱱ ᱠᱟᱛᱮ ᱱᱤᱛᱚᱜ ᱥᱟᱱᱛᱟᱞ ᱥᱮ ᱟᱹᱫᱤᱵᱟᱹᱥᱤᱭᱟᱜ ᱪᱮᱫ ᱦᱚᱸ ᱵᱟᱭ ᱨᱚᱲᱮᱫ ᱠᱟᱱᱟ, ᱚᱱᱟ ᱵᱤᱥᱚᱭ ᱨᱮ ᱪᱮᱫ ᱵᱮᱱ ᱞᱟᱹᱭᱟ? ᱟᱹᱰᱤ ᱫᱩᱠ ᱨᱮᱭᱟᱜ ᱵᱤᱥᱚᱭ ᱠᱟᱱᱟ᱾ ᱛᱤᱦᱤᱧ ᱥᱟᱱᱛᱟᱞ ᱥᱮᱞ ᱢᱮᱱᱟᱜᱼᱟ, ᱥᱟᱱᱛᱟᱞ ᱥᱮᱞ ᱛᱟᱦᱮᱱ ᱛᱩᱞᱩᱡ ᱥᱟᱱᱛᱟᱞ ᱠᱚᱣᱟᱜ ᱩᱯᱨᱩᱢ ᱵᱟᱹᱱᱩᱜ, ᱟᱹᱰᱤ ᱞᱟᱡᱟᱯᱟᱲᱟ ᱠᱟᱛᱷᱟ ᱠᱟᱱᱟ, ᱟᱹᱰᱤ ᱫᱩᱠ ᱨᱮᱭᱟᱜ ᱵᱤᱥᱚᱭ ᱠᱟᱱᱟ᱾ ᱟᱨ ᱛᱤᱦᱤᱧ ᱥᱟᱱᱛᱟᱞ ᱥᱮᱞ ᱨᱮᱱ ᱦᱚᱲ ᱦᱚᱸ ᱛᱤᱦᱤᱧ ᱚᱱᱟ ᱠᱟᱛᱷᱟ ᱨᱚᱲ ᱨᱮᱭᱟᱜ ᱡᱳᱨ ᱛᱟᱦᱮᱸ ᱠᱟᱱᱟ, ᱦᱟᱜᱽᱨᱟᱢᱟ ᱪᱤᱯ ᱴᱷᱮᱱ ᱚᱱᱟ ᱠᱟᱛᱷᱟ ᱩᱛᱛᱷᱟᱯᱚᱱ ᱨᱮᱭᱟᱜ ᱡᱳᱨ ᱛᱟᱦᱮᱸ ᱠᱟᱱᱟ ᱡᱮ ᱟᱞᱮ ᱥᱟᱱᱛᱟᱞ ᱥᱮᱞ ᱮᱢ ᱵᱮᱱᱟᱣ ᱠᱟᱜᱼᱟ, ᱯᱨᱚᱛᱮᱠᱴᱤ ᱥᱮᱞ ᱜᱮ ᱥᱮᱡ ᱠᱷᱚᱱ ᱡᱩᱫᱤ ᱩᱱᱠᱩ ᱱᱤᱡᱮᱨ ᱱᱤᱡᱮᱨ ᱥᱮᱞ ᱥᱮᱫ ᱠᱷᱚᱱ ᱟᱠᱚ ᱨᱤᱯᱨᱮᱡᱮᱱᱴᱮᱴᱤᱵᱷ ᱠᱚ ᱧᱟᱢᱮᱫ ᱠᱚ ᱠᱷᱟᱱ ᱥᱮ ᱥᱤᱮᱥᱯᱤ ᱞᱮᱠᱟᱱ ᱢᱤᱫᱴᱮᱱ ᱢᱟᱨᱟᱝ ᱯᱚᱫᱽ ᱡᱩᱫᱤ ᱩᱱᱠᱩ ᱠᱚ ᱧᱟᱢᱮᱫ ᱠᱟᱱ ᱠᱷᱟᱱ, ᱥᱟᱱᱛᱟᱞ ᱦᱤᱥᱟᱹᱵ ᱛᱮ ᱪᱮᱫᱟᱜ ᱵᱟᱵᱚᱱ ᱧᱟᱢ ᱮᱫᱟ? ᱥᱟᱱᱛᱟᱞ ᱥᱮᱞ ᱫᱚ ᱛᱚᱵᱮ ᱪᱮᱫᱟᱜ ᱵᱮᱱᱟᱣ ᱮᱱᱟ? ᱛᱮᱦᱮᱧ ᱩᱱᱠᱩ ᱨᱚᱲ ᱨᱮᱭᱟᱜ ᱡᱟᱹᱨᱩᱲ ᱠᱟᱱᱟ, ᱢᱮᱱᱠᱷᱟᱱ ᱫᱩᱠ ᱞᱮ ᱥᱚᱫᱚᱨᱮᱫ ᱠᱟᱱᱟ, ᱥᱟᱱᱛᱟᱞ ᱥᱮᱞ ᱚᱠᱟᱨᱮ ᱵᱟᱝ ᱚᱠᱟᱨᱮ ᱩᱱᱠᱩ ᱦᱚᱸ ᱵᱟᱠᱚ ᱠᱟᱹᱢᱤ ᱫᱟᱲᱮᱭᱟᱜ ᱠᱟᱱ ᱞᱮᱠᱟᱞᱮ ᱟᱴᱠᱟᱨ ᱮᱫᱟ ᱟᱨ ᱵᱟᱠᱚ ᱠᱟᱹᱢᱤ ᱫᱟᱲᱮᱭᱟᱜ ᱠᱟᱱ ᱢᱮᱱᱛᱮ ᱟᱞᱮ ᱞᱮ ᱢᱮᱱ ᱮᱫᱟ᱾ ᱡᱩᱫᱤ ᱚᱱᱟ CSB board ᱨᱮ ᱡᱩᱫᱤ ᱥᱟᱱᱛᱟᱞ ᱢᱮᱢᱵᱟᱨ ᱵᱟᱭ ᱮᱢᱚᱜ ᱠᱷᱟᱱ, ᱛᱚ ᱦᱤᱡᱩᱜ ᱠᱟᱱ ᱫᱤᱱ ᱨᱮ ᱪᱮᱫ ᱪᱤᱠᱟᱹᱭᱟ? ᱥᱟᱹᱨᱤᱜᱮ ᱥᱟᱱᱛᱟᱞ ᱦᱤᱥᱟᱹᱵ ᱛᱮ ᱰᱤᱢᱟᱱᱰ ᱢᱮᱱᱟᱜ ᱜᱮᱭᱟ, ᱥᱟᱱᱛᱟᱞ ᱥᱮᱞ ᱴᱷᱮᱱ ᱦᱚᱸ ᱟᱞᱮᱭᱟᱜ ᱫᱟᱹᱵᱤ ᱢᱮᱱᱟᱜᱼᱟ, ᱥᱟᱱᱛᱟᱞ ᱦᱤᱥᱟᱹᱵ ᱛᱮ, ᱥᱟᱱᱛᱟᱞ ᱪᱷᱟᱛᱨᱚ ᱥᱚᱱᱛᱷᱟ ᱦᱤᱥᱟᱹᱵ ᱛᱮ ᱦᱟᱜᱽᱨᱟᱢᱟ ᱥᱟᱨ ᱴᱷᱮᱱ ᱦᱚᱸ ᱟᱞᱮᱭᱟᱜ ᱫᱟᱹᱵᱤ ᱢᱮᱱᱟᱜᱼᱟ᱾ ᱡᱩᱫᱤ ᱦᱮ ᱛᱤᱦᱤᱧ ᱱᱚᱣᱟ ᱯᱨᱮᱥ ᱢᱤᱴ ᱛᱤᱦᱤᱧ ᱞᱮ ᱫᱚᱦᱚ ᱟᱠᱟᱫ, ᱱᱤᱭᱟᱹ ᱛᱮᱦᱚᱸ ᱡᱩᱫᱤ ᱩᱱᱠᱩᱣᱟᱜ ᱦᱚᱲᱢᱚ ᱵᱟᱝ ᱞᱟᱲᱟᱜ ᱠᱷᱟᱡ, ᱵᱤᱫᱷᱟᱱ ᱥᱚᱵᱷᱟ ᱤᱞᱮᱠᱥᱚᱱ ᱥᱟᱢᱱᱮ ᱨᱮ ᱢᱮᱱᱟᱜᱼᱟ, ᱡᱮ ᱯᱨᱚᱛᱮᱠ ᱟᱛᱳ ᱨᱮᱜᱮ ᱥᱟᱱᱛᱟᱞ ᱨᱟᱭᱤᱡᱽ ᱠᱚᱫᱚ ᱩᱱᱠᱩ ᱠᱚ ᱯᱨᱚᱛᱤᱵᱟᱫ ᱠᱚᱣᱟ, ᱡᱚᱵᱟᱵᱫᱤᱦᱤ ᱠᱚᱣᱟ ᱠᱚ ᱡᱮ ᱥᱟᱱᱛᱟᱞ ᱦᱤᱥᱟᱹᱵ ᱛᱮ ᱛᱤᱦᱤᱧ ᱱᱚᱰᱮ ᱡᱩᱲᱩ ᱢᱮᱱᱟᱜ ᱛᱟᱭᱟ ᱥᱮ ᱵᱟᱹᱱᱩᱜ ᱛᱟᱞᱮᱭᱟ, ᱡᱮ ᱛᱤᱦᱤᱧ ᱚᱠᱟᱴᱟᱜ BTC BTR ᱪᱩᱠᱛᱤ ᱦᱩᱭᱩᱜ ᱠᱟᱱ, ᱛᱤᱦᱤᱧ ᱥᱟᱱᱛᱟᱞᱟᱜ ᱚᱫᱷᱤᱠᱟᱨ ᱢᱮᱱᱟᱜᱼᱟ ᱥᱮ ᱵᱟᱹᱱᱩᱜ, ᱥᱮ ᱛᱤᱦᱤᱧ ᱫᱚ ᱚᱠᱚᱞ ᱢᱤᱫ ᱵᱟᱨ ᱡᱟᱹᱛᱟᱜ ᱞᱟᱹᱜᱤᱫ ᱜᱮ ᱢᱮᱱᱟᱜᱼᱟ᱾ ᱱᱚᱣᱟ ᱵᱤᱥᱚᱭ ᱨᱮ ᱥᱟᱱᱛᱟᱞ ᱠᱚᱠᱚ ᱠᱩᱠᱞᱤᱭᱟ ᱟᱨ ᱨᱟᱭᱚᱛ ᱦᱚᱸᱞᱮ ᱢᱮᱛᱟᱣ ᱠᱟᱱᱟ ᱡᱮ ᱡᱚᱛᱚ ᱦᱚᱲ ᱪᱮᱛᱚᱱᱟ ᱡᱟᱜᱽᱣᱟᱨ ᱛᱟᱦᱮᱱ ᱛᱟᱵᱚᱱ ᱯᱮ, ᱡᱟᱛᱮ ᱟᱵᱚ ᱱᱚᱣᱟ ᱨᱮ ᱠᱩᱠᱞᱤ ᱠᱚ ᱞᱟᱹᱜᱤᱫ ᱛᱮ ᱥᱟᱯᱲᱟᱣ ᱛᱟᱦᱮᱱ ᱛᱟᱵᱚᱱ ᱯᱮ᱾